ᱟᱨ ᱛᱚᱵᱮ ᱱᱤᱛᱚᱜ ᱠᱩᱞᱤ ᱵᱟᱲᱟ ᱦᱩᱭ ᱞᱮᱱ ᱜᱮ, ᱢᱟᱱᱮ ᱚᱠᱚᱭᱴᱟᱜ ᱞᱮᱸᱜᱟ ᱡᱚᱡᱚᱢ ᱠᱟᱱᱟ᱾ ᱟᱫᱚ ᱢᱟ ᱛᱚᱵᱮ ᱦᱟᱲᱟᱢ, ᱞᱟᱹᱭ ᱛᱟᱞᱟᱝ ᱢᱮ, ᱚᱠᱚᱭᱴᱟᱜ ᱞᱮᱸᱜᱟ ᱡᱚᱡᱚᱢ ᱠᱟᱱᱟᱭ? ᱦᱮᱸ, ᱤᱧᱤᱡ ᱫᱚ ᱠᱟᱵᱨᱟᱭ ᱡᱚᱡᱚᱢ ᱱᱟᱠᱷᱟ᱾ ᱠᱟᱵᱨᱟ ᱡᱚᱡᱚᱢ ᱱᱟᱠᱷᱟ, ᱦᱟᱝ? ᱯᱩᱸᱰᱤ ᱫᱚ ᱞᱮᱸᱜᱟ ᱱᱟᱠᱷᱟ ᱡᱚᱲᱟᱭᱟ᱾ ᱟᱨ ᱯᱩᱸᱰᱤ ᱫᱚ ᱞᱮᱸᱜᱟ ᱱᱟᱠᱷᱟ, ᱦᱟᱝ? ᱟᱪᱪᱷᱟ, ᱴᱷᱤᱠ ᱜᱮᱭᱟ᱾ ᱥᱮᱵᱟ ᱛᱟᱹᱠᱤᱱ ᱢᱟᱱᱮ ᱠᱩᱨᱩᱢᱩᱴᱩ ᱨᱮ ᱦᱮᱱᱟᱜ ᱠᱤᱱᱟ ᱚᱸᱰᱮ ᱡᱚᱲᱟᱣ ᱫᱟᱹᱠᱤᱱ, ᱟᱨ ᱱᱤᱛᱚᱜ ᱱᱟᱦᱟᱜ ᱤᱫᱤ ᱦᱩᱭᱩᱜᱼᱟ᱾ ᱟᱨ ᱫᱮᱠᱷᱟ ᱡᱟᱠ, ᱢᱟᱱᱮ ᱥᱟᱜᱟᱲ ᱫᱟᱲᱮᱭᱟᱜ ᱠᱟᱱᱟᱞᱮ ᱥᱮ ᱵᱟᱝ ᱱᱟᱦᱟᱜ ᱱᱤᱛᱚᱜ᱾ ᱟᱨ ᱱᱤᱛᱚᱜ ᱢᱚᱸᱰᱷᱟ ᱦᱩᱭᱩᱜ ᱠᱟᱱᱟ, ᱟᱨ ᱧᱮᱞ ᱦᱩᱭᱩᱜ ᱠᱟᱱᱟ ᱱᱟᱦᱟᱜ ᱱᱤᱛᱚᱜ ᱛᱤᱱᱟᱹᱜ ᱜᱷᱟᱹᱲᱤᱡ ᱞᱟᱜᱟᱣ ᱟᱞᱮ ᱠᱟᱱᱟ ᱥᱟᱜᱟᱲ ᱨᱮ᱾ ᱟᱨ ᱱᱤᱛᱚᱜ ᱨᱤᱢᱤᱞ ᱫᱚ ᱱᱟᱦᱟᱜ ᱨᱟᱠᱟᱵ ᱪᱩᱠᱟᱹᱣ ᱠᱟᱫᱟ ᱚᱞᱨᱮᱰᱤ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱟᱣᱟ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱛᱮᱦᱮᱧ ᱫᱚ ᱥᱮᱱᱚᱜ ᱦᱩᱭᱩᱜ ᱠᱟᱱᱟ, ᱜᱩᱨᱤᱡ ᱥᱟᱜᱟᱲ ᱦᱩᱭᱩᱜ ᱠᱟᱱᱟ ᱛᱮᱦᱮᱧ ᱫᱚ᱾ ᱟᱨ ᱢᱟᱱᱮ ᱡᱟᱦᱟᱸ ᱴᱷᱮᱡ ᱟᱯᱷᱚᱨ ᱱᱟᱦᱟᱜ ᱦᱩᱭᱩᱜᱼᱟ, ᱡᱟᱦᱟᱸ ᱴᱷᱮᱡ ᱦᱩᱲᱩ ᱱᱟᱦᱟᱜ ᱮᱨ ᱦᱩᱭᱩᱜᱼᱟ, ᱚᱸᱰᱮ ᱱᱟᱦᱟᱜ, ᱚᱸᱰᱮ ᱞᱟᱹᱜᱤᱫ ᱜᱩᱨᱤᱡ ᱱᱟᱦᱟᱜ ᱥᱟᱜᱟᱲ ᱦᱩᱭᱩᱜ ᱠᱟᱱᱟ ᱜᱟᱹᱰᱤ ᱛᱮ᱾ ᱟᱨ ᱱᱤᱛᱚᱜ ᱱᱟᱦᱟᱜ ᱠᱤᱪᱷᱩ ᱠᱷᱚᱱ ᱵᱟᱫᱽ ᱨᱮᱜᱮ ᱱᱟᱦᱟᱜ ᱥᱮᱱᱚᱜ ᱦᱩᱭᱩᱜᱼᱟ ᱚᱸᱰᱮ ᱫᱚ᱾ ᱟᱨ ᱱᱤᱛᱚᱜ ᱱᱟᱦᱟᱜ ᱞᱳᱰ ᱵᱟᱲᱟ ᱦᱩᱭᱩᱜ ᱠᱟᱱᱟ ᱰᱟᱝᱨᱟ ᱜᱟᱹᱰᱤ ᱨᱮ᱾ ᱟᱨ ᱯᱟᱹᱦᱤᱞ ᱨᱮᱫᱚ ᱢᱟᱱᱮ ᱰᱟᱝᱨᱟ ᱱᱟᱦᱟᱜ ᱟᱹᱜᱩ ᱦᱩᱭᱩᱜᱼᱟ, ᱟᱨ ᱱᱤᱛᱚᱜ ᱟᱹᱜᱩ ᱜᱤᱧ ᱥᱮᱱᱚᱜ ᱠᱟᱱᱟ ᱢᱟᱱᱮ ᱮᱴᱟᱜ ᱴᱚᱞᱟ, ᱟᱨ ᱚᱸᱰᱮ ᱠᱷᱚᱱ ᱱᱟᱦᱟᱜ ᱰᱟᱝᱨᱟ ᱟᱹᱜᱩ ᱠᱤᱱ ᱦᱩᱭᱩᱜᱼᱟ ᱮᱦᱚᱵ ᱨᱮ᱾ ᱟᱨ ᱢᱟᱱᱮ ᱟᱹᱜᱩ ᱵᱟᱲᱟ ᱠᱟᱛᱮ ᱯᱷᱤᱨ ᱱᱟᱦᱟᱜ ᱱᱤᱛᱚᱜ ᱱᱚᱰᱮ ᱵᱟᱵᱟ ᱱᱟᱦᱟᱜ ᱞᱳᱰ ᱦᱟᱛᱟᱲ ᱮᱫᱟ, ᱟᱨ ᱱᱟᱦᱟᱜ ᱚᱱᱛᱮ ᱠᱷᱚᱱ ᱟᱹᱜᱩ ᱠᱤᱱ ᱦᱩᱭᱩᱜᱼᱟ ᱱᱟᱦᱟᱜ, ᱤᱥᱠᱮ ᱵᱟᱫᱽ ᱜᱮ ᱱᱟᱦᱟᱜ ᱢᱟᱱᱮ ᱥᱟᱜᱟᱲ ᱦᱩᱭᱩᱜᱼᱟ᱾ ᱟᱨ ᱵᱮᱥᱤ ᱡᱳᱨ ᱱᱟᱦᱟᱜ ᱠᱷᱮᱛ ᱠᱚᱫᱚ ᱵᱟᱹᱱᱩᱜᱼᱟ ᱱᱟᱦᱟᱜ, ᱟᱨ ᱜᱟᱯᱟ ᱦᱩᱲᱩ ᱮᱨ ᱦᱩᱭᱩᱜᱼᱟ, ᱚᱱᱟ ᱞᱟᱹᱜᱤᱫ ᱢᱟᱱᱮ ᱛᱤᱦᱤᱧ ᱨᱮ ᱜᱩᱨᱤᱡ ᱤᱫᱤ ᱠᱟᱜ ᱦᱩᱭᱩᱜᱼᱟ᱾ ᱟᱨ ᱛᱤᱦᱤᱧᱟᱜ ᱵᱷᱤᱰᱤᱭᱳ ᱫᱚ ᱱᱚᱝᱠᱟ ᱞᱮᱠᱟ ᱢᱟᱱᱮ ᱜᱩᱨᱤᱡ ᱠᱚᱜᱮ ᱱᱟᱦᱟᱜ ᱥᱟᱜᱟᱲ ᱦᱩᱭᱩᱜᱼᱟ, ᱟᱨ ᱟᱯᱮ ᱛᱤᱦᱤᱧᱟᱜ ᱵᱷᱤᱰᱤᱭᱳ ᱨᱮ ᱠᱚᱱᱴᱤᱱᱤᱭᱩ ᱮᱱᱰ ᱫᱷᱟᱹᱵᱤᱡ ᱯᱮ ᱵᱮᱱᱟᱣ ᱛᱟᱦᱮᱱᱟ᱾ ᱟᱨ ᱫᱮᱞᱟ ᱛᱚᱵᱮ ᱛᱤᱦᱤᱧᱟᱜ ᱵᱷᱤᱰᱤᱭᱳ ᱵᱚᱱ ᱮᱛᱚᱦᱚᱵᱟ᱾ Our hearts beat to the city streets. We began to feel the fire. ᱟᱨ ᱯᱷᱟᱭᱱᱟᱞᱤ ᱛᱚᱵᱮ ᱱᱤᱛᱚᱜ ᱚᱲᱟᱜ ᱠᱷᱚᱱ ᱩᱰᱩᱠ ᱦᱩᱭᱱᱟ, ᱟᱨ ᱱᱤᱛᱚᱜ ᱢᱟᱱᱮ ᱥᱮᱱᱚᱜ ᱦᱩᱭᱩᱜ ᱠᱟᱱᱟ ᱠᱩᱨᱛᱤ ᱵᱤᱴᱟᱹ ᱛᱮ, ᱟᱨ ᱚᱸᱰᱮ ᱠᱷᱚᱱ ᱜᱮ ᱱᱟᱦᱟᱜ ᱰᱟᱝᱨᱟ ᱫᱚ ᱟᱹᱜᱩ ᱦᱩᱭᱩᱜᱼᱟ᱾ ᱟᱨ ᱟᱞᱮᱨᱮᱱ ᱡᱟᱦᱟᱸ ᱰᱟᱝᱨᱟ ᱠᱟᱱᱟ ᱠᱤᱱ, ᱩᱱᱠᱤᱱ ᱢᱟᱱᱮ ᱠᱤᱱ ᱱᱟᱣᱟ ᱧᱚᱜ ᱜᱮᱭᱟ, ᱟᱫᱚ ᱚᱱᱟ ᱤᱭᱟᱹᱛᱮ ᱢᱟᱱᱮ ᱩᱱᱟᱹᱜ ᱵᱷᱚᱨᱥᱟ ᱵᱟᱝ ᱟᱹᱭᱠᱟᱹᱜ ᱠᱟᱱᱟ, ᱢᱟᱱᱮ ᱡᱟᱦᱟᱸ ᱥᱮᱫ ᱠᱤᱱ ᱫᱟᱹᱲ ᱞᱮᱠᱷᱟᱱ᱾ ᱟᱫᱚ ᱚᱱᱟ ᱤᱭᱟᱹᱛᱮ ᱡᱟᱦᱟᱸ ᱠᱤᱱ ᱦᱮᱣᱟ ᱜᱮᱭᱟ, ᱩᱱᱠᱤᱱ ᱜᱮ ᱱᱟᱦᱟᱜ ᱟᱹᱜᱩ ᱦᱩᱭᱩᱜ ᱠᱟᱱᱟ ᱱᱤᱛᱚᱜ᱾ ᱟᱨ ᱰᱟᱝᱨᱟ ᱱᱤᱛᱚᱜ ᱤᱫᱤ ᱵᱟᱲᱟ ᱠᱟᱛᱮ ᱯᱷᱤᱨ ᱦᱟᱸᱰᱮ ᱡᱚᱲᱟᱣ ᱠᱟᱛᱮ ᱱᱟᱦᱟᱜ ᱯᱷᱤᱨ ᱥᱟᱜᱟᱲ ᱦᱩᱭᱩᱜᱼᱟ ᱜᱩᱨᱤᱡ᱾ ᱟᱨ ᱱᱤᱛᱚᱜ ᱢᱟᱱᱮᱧ ᱵᱟᱰᱟᱭ ᱦᱚᱪᱚ ᱯᱮᱭᱟ, ᱢᱟᱱᱮ ᱟᱞᱮ ᱴᱷᱮᱱ ᱥᱮᱵᱟᱭ ᱦᱮᱡ ᱠᱟᱱᱟ, ᱟᱫᱚ ᱩᱱᱤ ᱦᱚᱸ ᱛᱷᱚᱲᱟᱧ ᱫᱮᱠᱷᱟᱣ ᱧᱚᱜ ᱯᱮ ᱠᱟᱱᱟ ᱵᱷᱤᱰᱤᱭᱳ ᱨᱮ᱾ ᱟᱨ ᱫᱮᱞᱟ ᱛᱚᱵᱮ ᱱᱩᱭ ᱥᱮᱵᱟ ᱵᱚᱱ ᱧᱟᱯᱟᱢ ᱞᱟᱭ ᱜᱮ ᱢᱤᱫ ᱫᱷᱚᱢ᱾ ᱢᱟ ᱛᱚᱵᱮ ᱥᱮᱵᱟ, ᱞᱟᱹᱭ ᱛᱟᱞᱟᱝ ᱢᱮ, ᱪᱮᱫ ᱞᱮᱠᱟ ᱦᱮᱱᱟᱢᱟ? ᱤᱧ ᱫᱚ ᱴᱷᱤᱠ ᱜᱮ ᱢᱤᱱᱟᱹᱧ ᱠᱟᱫᱤᱧᱟ᱾ ᱚ, ᱟᱨ ᱛᱚᱵᱮ ᱤᱱᱴᱟᱨᱵᱷᱤᱭᱩ ᱟᱵᱚ ᱜᱟᱹᱞᱛᱤ ᱦᱩᱭᱱᱟ, ᱜᱟᱹᱞᱛᱤ ᱦᱩᱭᱱᱟ᱾ ᱟᱨ ᱛᱚᱵᱮ ᱛᱮᱦᱮᱧ ᱥᱮᱵᱟᱭ ᱦᱮᱡ ᱠᱟᱱᱟ ᱟᱞᱮ ᱴᱷᱮᱱ, ᱟᱫᱚᱧ ᱠᱩᱞᱤ ᱧᱚᱜ ᱞᱟᱭ ᱜᱮ, ᱢᱟᱱᱮ ᱪᱮᱫ ᱞᱮᱠᱟ ᱵᱩᱡᱷᱟᱹᱜ ᱠᱟᱱᱟ ᱛᱮᱦᱮᱧ ᱦᱮᱡ ᱠᱟᱛᱮ? ᱦᱮᱡ ᱠᱟᱛᱮ ᱫᱚ ᱟᱹᱰᱤ ᱟᱸᱴ ᱜᱮ ᱢᱚᱡᱽ ᱜᱤᱧ ᱵᱩᱡᱷᱟᱹᱣ ᱮᱫᱟ, ᱡᱮ ᱢᱚᱛᱞᱚᱵ ᱠᱤ ᱱᱩᱭ ᱛᱷᱚᱲᱟᱧ ᱦᱮᱡ ᱠᱟᱱᱟ, ᱟᱭᱢᱟ ᱫᱤᱱ ᱵᱟᱫ ᱤᱧ ᱦᱮᱡ ᱠᱟᱱᱟ ᱛᱚ ᱜᱟᱛᱮ ᱠᱚᱲᱟ ᱴᱷᱮᱡ᱾ ᱟᱫᱚ ᱢᱮᱛᱟᱹᱧ ᱠᱟᱱᱟ, "ᱪᱚ ᱛᱷᱚᱲᱟ ᱜᱟᱱ ᱜᱚᱲᱚ ᱟᱹᱧ ᱛᱟᱞᱟᱝ ᱢᱮ ᱡᱟᱦᱟᱱᱟᱜ᱾" ᱢᱮᱱᱛᱮ, "ᱴᱷᱤᱠ ᱜᱮᱭᱟ, ᱛᱚᱵᱮᱧ ᱜᱚᱲᱚᱭ ᱠᱟᱱᱟ᱾" ᱚᱱᱛᱮ ᱜᱮ ᱫᱮᱞᱟ ᱛᱚᱵᱮ ᱞᱟᱦᱟ ᱥᱮᱫ ᱜᱮ ᱪᱟᱞᱟᱣ ᱦᱩᱭ ᱞᱮᱱ ᱜᱮ᱾ ᱟᱫᱚ ᱱᱤᱛᱚᱜ ᱢᱟᱱᱮ ᱱᱩᱭ ᱛᱟᱹᱞᱤᱧ ᱜᱮᱞᱤᱧ ᱥᱮᱱᱚᱜ ᱠᱟᱱᱟ, ᱢᱟᱱᱮ ᱰᱟᱝᱨᱟ ᱟᱹᱜᱩ ᱫᱚ᱾ ᱟᱨ ᱱᱩᱭ ᱢᱟᱱᱮ ᱦᱮᱡ ᱠᱟᱱᱟ ᱟᱞᱮ ᱴᱷᱮᱡ, ᱟᱨ ᱛᱷᱚᱲᱟ ᱦᱤᱨᱤ ᱵᱟᱲᱟᱭᱮᱫ ᱞᱮᱭᱟᱭ᱾ ᱟᱨ ᱤᱧ ᱦᱚᱸ ᱨᱟᱹᱥᱠᱟᱹ ᱜᱤᱧ ᱵᱩᱡᱷᱟᱹᱣᱮᱫ ᱠᱟᱱᱟ, ᱢᱟᱱᱮ ᱱᱩᱭ ᱦᱮᱡ ᱠᱟᱱᱟ᱾ ᱟᱨ ᱱᱤᱛᱚᱜ ᱟᱹᱞᱤᱧ ᱵᱟᱱᱟ ᱦᱚᱲ ᱢᱤᱞᱟᱹᱣ ᱛᱮᱜᱮ ᱞᱤᱧ ᱥᱮᱱᱚᱜ ᱠᱟᱱᱟ, ᱢᱟᱱᱮ ᱟᱹᱜᱩ ᱠᱤᱱ ᱞᱟᱹᱜᱤᱫ ᱞᱤᱧ ᱰᱟᱝᱨᱟ᱾ ᱟᱨ ᱫᱮᱞᱟ ᱛᱚᱵᱮ ᱱᱤᱛᱚᱜ ᱵᱚᱱ ᱢᱚᱦᱰᱟ ᱞᱮᱱ ᱜᱮ᱾ We wanna chase the night, wanna dance to the light, pull the stars from the sky, just two hearts run. ᱟᱨ ᱮᱠᱪᱩᱭᱮᱞᱤ ᱱᱤᱛᱚᱜ ᱛᱤᱭᱟᱹᱜ ᱦᱩᱭᱱᱟ ᱱᱟᱦᱟᱜ ᱠᱩᱨᱛᱤᱵᱷᱤᱴᱟᱹ ᱟᱹᱛᱩ, ᱟᱨ ᱱᱤᱛᱚᱜ ᱱᱟᱦᱟᱜ ᱡᱚᱲᱟᱣ ᱞᱤᱧ ᱠᱟᱱᱟ᱾ ᱟᱨ ᱱᱚᱸᱰᱮ ᱠᱷᱚᱱ ᱱᱟᱦᱟᱜ ᱠᱩᱞᱤ ᱦᱩᱭᱩᱜᱼᱟ ᱚᱠᱟᱴᱟᱜ ᱞᱮᱜᱟ ᱡᱚᱡᱚᱢ ᱠᱟᱱᱟ, ᱚᱱᱟ ᱠᱤᱱ ᱱᱟᱦᱟᱜ ᱠᱩᱞᱤ ᱦᱩᱭᱩᱜᱼᱟ᱾ ᱤᱥᱠᱮ ᱵᱟᱫ ᱱᱚᱸᱰᱮ ᱠᱷᱚᱱ ᱤᱫᱤ ᱦᱩᱭᱩᱜᱼᱟ ᱱᱤᱛᱚᱜ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱟᱹᱛᱩ ᱠᱟᱱᱟ ᱱᱤᱭᱟᱹ ᱫᱚ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱦᱮᱱᱟᱜᱼᱟ᱾ ᱟᱨ ᱱᱚᱸᱰᱮ ᱱᱟᱦᱟᱜ ᱡᱚᱲᱟᱣ ᱞᱤᱧ ᱠᱟᱱᱟ, ᱟᱨ ᱠᱤᱪᱷᱩ ᱱᱚᱸᱰᱮ ᱡᱚᱲᱟᱣ ᱵᱟᱲᱟ ᱠᱟᱛᱮ ᱱᱤᱛᱚᱜ ᱤᱫᱤ ᱦᱩᱭᱩᱜᱼᱟ᱾ ᱟᱨ ᱛᱚᱵᱮ ᱱᱤᱛᱚᱜ ᱠᱩᱞᱤ ᱵᱟᱲᱟ ᱦᱩᱭ ᱞᱮᱱ ᱜᱮ, ᱢᱟᱱᱮ ᱚᱠᱚᱭᱴᱟᱜ ᱞᱮᱸᱜᱟ ᱡᱚᱡᱚᱢ ᱠᱟᱱᱟ᱾ ᱟᱫᱚ ᱢᱟ ᱛᱚᱵᱮ ᱦᱟᱲᱟᱢ, ᱞᱟᱹᱭ ᱛᱟᱞᱟᱝ ᱢᱮ ᱚᱠᱚᱭᱴᱟᱜ ᱞᱮᱸᱜᱟ ᱡᱚᱡᱚᱢ ᱠᱟᱱᱟᱭ? ᱦᱮᱸ, ᱤᱭᱟᱹ ᱫᱚ ᱠᱟᱵᱨᱟᱡ ᱡᱚᱡᱚᱢ ᱱᱟᱠᱷᱟ᱾ ᱠᱟᱵᱨᱟᱡ ᱡᱚᱡᱚᱢ ᱱᱟᱠᱷᱟ, ᱦᱟᱝ? ᱯᱩᱲᱤ ᱫᱚ ᱞᱮᱸᱜᱟ ᱱᱟᱠᱷᱟ ᱡᱚᱲᱟᱭᱟ᱾ ᱟᱨ ᱯᱩᱲᱤ ᱫᱚ ᱞᱮᱸᱜᱟ ᱱᱟᱠᱷᱟ, ᱦᱟᱝ? ᱟᱪᱪᱷᱟ, ᱴᱷᱤᱠ ᱜᱮᱭᱟ᱾ ᱟᱨ ᱛᱚᱵᱮ ᱠᱤᱪᱷᱩ ᱱᱚᱝᱠᱟ ᱠᱩᱞᱤ ᱵᱟᱲᱟ ᱱᱟᱦᱟᱜ ᱦᱩᱭᱱᱟ ᱱᱤᱛᱚᱜ, ᱟᱨ ᱱᱤᱛᱚᱜ ᱢᱚᱦᱰᱟ ᱦᱩᱭᱩᱜ ᱠᱟᱱᱟ, ᱤᱫᱤ ᱠᱤᱱ ᱦᱩᱭᱩᱜ ᱠᱟᱱᱟ ᱱᱚᱸᱰᱮ ᱠᱷᱚᱱ᱾ ᱟᱨ ᱫᱮᱠᱷᱟ ᱡᱟᱠ, ᱢᱟᱱᱮ ᱛᱤᱱᱟᱹᱜ ᱜᱷᱟᱹᱲᱤᱡ ᱨᱮ, ᱢᱟᱱᱮ ᱛᱤᱱᱟᱹᱜ ᱥᱚᱢᱚᱭ ᱞᱟᱜᱟᱜ ᱠᱟᱱᱟ ᱦᱟᱸᱜ ᱜᱩᱨᱤᱡ ᱥᱟᱜᱟᱲ ᱨᱮ ᱱᱟᱦᱟᱜ, ᱟᱨ ᱤᱥᱠᱮ ᱵᱟᱫ ᱱᱟᱦᱟᱜ ᱯᱷᱤᱨ ᱟᱹᱜᱩ ᱦᱚᱴᱚ ᱠᱤᱱ ᱦᱩᱭᱩᱜᱼᱟ᱾ ᱟᱨ ᱴᱷᱤᱠ ᱜᱮᱭᱟ, ᱛᱚᱵᱮ ᱟᱯᱮ ᱵᱷᱤᱰᱤᱭᱳ ᱨᱮ ᱵᱮᱱᱟᱣ ᱛᱟᱦᱮᱱ ᱯᱮ᱾ Never sleep, never stop. As we shout from the top, we're gonna, we're gonna be. ᱟᱨ ᱱᱤᱛᱚᱜ ᱟᱹᱜᱩ ᱛᱤᱭᱟᱹᱜ ᱱᱟᱦᱟᱜ ᱦᱩᱭᱱᱟ, ᱟᱨ ᱱᱤᱛᱚᱜ ᱢᱟᱱᱮ ᱡᱚᱲᱟᱣ ᱠᱤᱱ ᱦᱩᱭᱩᱜ ᱠᱟᱱᱟ᱾ ᱟᱨ ᱱᱤᱛᱚᱜ ᱮᱠᱪᱩᱭᱮᱞ ᱯᱮ ᱧᱮᱞ ᱫᱟᱲᱮᱭᱟᱜ ᱠᱟᱱᱟ, ᱱᱤᱛᱚᱜ ᱢᱟᱱᱮ ᱫᱟᱜ ᱨᱤᱢᱤᱞᱮ ᱨᱟᱠᱟᱵ ᱠᱟᱫᱟ, ᱟᱨ ᱠᱤᱪᱷᱩ ᱱᱚᱝᱠᱟ ᱞᱮᱠᱟ ᱱᱟᱦᱟᱜ ᱨᱤᱢᱤᱞ ᱨᱟᱠᱟᱵ ᱠᱟᱫᱟ᱾ ᱟᱨ ᱱᱚᱸᱰᱮ ᱱᱟᱦᱟᱜ ᱡᱚᱲᱟᱣ ᱦᱩᱭᱩᱜ ᱠᱟᱱᱟ ᱠᱤᱪᱷᱩ ᱱᱚᱝᱠᱟ ᱞᱮᱠᱟ, ᱥᱮᱵᱟ ᱛᱟᱹᱠᱤᱱ ᱢᱟᱱᱮ ᱠᱩᱨᱩᱢᱩᱴᱩ ᱨᱮ ᱦᱮᱱᱟᱜ ᱠᱤᱱᱟ ᱱᱚᱸᱰᱮ ᱡᱚᱲᱟᱣ ᱫᱟᱹᱠᱤᱱ᱾ ᱟᱨ ᱱᱤᱛᱚᱜ ᱱᱟᱦᱟᱜ ᱤᱫᱤ ᱦᱩᱭᱩᱜᱼᱟ, ᱟᱨ ᱫᱮᱠᱷᱟ ᱡᱟᱠ ᱢᱟᱱᱮ ᱥᱟᱜᱟᱲ ᱫᱟᱲᱮᱭᱟᱜ ᱠᱟᱱᱟᱞᱮ ᱥᱮ ᱵᱟᱝ ᱱᱟᱦᱟᱜ ᱱᱤᱛᱚᱜ᱾ ᱟᱨ ᱱᱤᱛᱚᱜ ᱢᱚᱦᱰᱟ ᱦᱩᱭᱩᱜ ᱠᱟᱱᱟ, ᱟᱨ ᱧᱮᱞ ᱦᱩᱭᱩᱜ ᱠᱟᱱᱟ ᱱᱟᱦᱟᱜ ᱱᱤᱛᱚᱜ ᱛᱤᱱᱟᱹᱜ ᱜᱷᱟᱹᱲᱤᱡ ᱞᱟᱜᱟᱣ ᱟᱞᱮ ᱠᱟᱱᱟ ᱥᱟᱜᱟᱲ ᱨᱮ᱾ ᱟᱨ ᱱᱤᱛᱚᱜ ᱨᱤᱢᱤᱞ ᱫᱚ ᱱᱟᱦᱟᱜ ᱨᱟᱠᱟᱵ ᱪᱩᱠᱟᱹᱣ ᱠᱟᱫᱟ ᱚᱞᱨᱮᱰᱤ᱾ ᱟᱨ ᱫᱮᱞᱟ ᱛᱚᱵᱮ ᱱᱤᱛᱚᱜ ᱥᱟᱜᱟᱲ ᱦᱩᱭ ᱞᱮᱱ ᱜᱮ᱾ The moonlight, summer sky, it was the best we ever had. And we'll ᱱᱟᱦᱟᱜ ᱠᱷᱮᱛ ᱛᱤᱭᱳᱜ ᱵᱟᱲᱟ ᱦᱩᱭᱱᱟ, ᱟᱨ ᱱᱤᱛᱚᱜ ᱛᱤᱭᱳᱜ ᱵᱟᱲᱟ ᱠᱟᱛᱮ ᱱᱟᱦᱟᱜ ᱱᱤᱛᱚᱜ ᱜᱩᱨᱤᱡ ᱠᱚ ᱱᱟᱦᱟᱜ ᱯᱷᱮᱰ ᱪᱟᱵᱟ ᱦᱩᱭᱱᱟ, ᱟᱨ ᱱᱤᱛᱚᱜ ᱢᱟᱱᱮ ᱯᱩᱨᱟᱹ ᱜᱮ ᱦᱚᱭ ᱫᱟ, ᱟᱨ ᱯᱩᱨᱟᱹ ᱢᱟᱱᱮ ᱦᱚᱭ ᱫᱟ, ᱨᱤᱢᱤᱞ ᱮ ᱨᱟᱠᱟᱵ ᱠᱟᱫᱟ ᱯᱩᱨᱟᱹ᱾ ᱟᱨ ᱱᱤᱛᱚᱜ ᱢᱟᱱᱮ ᱚᱲᱟᱜ ᱛᱮᱜᱮ ᱢᱚᱦᱰᱟ ᱦᱩᱭᱩᱜ ᱠᱟᱱᱟ, ᱟᱨ ᱠᱤᱪᱷᱩ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱱᱟᱦᱟᱜ ᱩᱵ ᱵᱟᱲᱟ ᱦᱩᱭᱱᱟ ᱱᱤᱛᱚᱜ, ᱟᱨ ᱱᱤᱛᱚᱜ ᱚᱲᱟᱜ ᱛᱮᱜᱮ ᱢᱚᱦᱰᱟ ᱦᱩᱭᱩᱜ ᱠᱟᱱᱟ᱾ ᱟᱨ ᱮᱠᱪᱩᱭᱮᱞᱤ ᱦᱚᱞᱟ ᱫᱚ ᱱᱟᱦᱟᱜ ᱠᱷᱟᱹᱞᱤ ᱜᱩᱨᱤᱡ ᱜᱮ ᱥᱟᱜᱟᱲ ᱦᱩᱭᱱᱟ, ᱟᱨ ᱛᱮᱦᱮᱧ ᱢᱟᱱᱮ ᱫᱚᱥᱟᱨ ᱫᱤᱱ ᱠᱟᱱᱟ᱾ ᱟᱨ ᱛᱮᱦᱮᱧ ᱫᱚ ᱱᱟᱦᱟᱜ ᱠᱤᱪᱷᱩ ᱚᱲᱟᱜ ᱠᱚᱨᱮ ᱜᱮ ᱛᱟᱦᱮᱱ ᱦᱩᱭᱩᱜ ᱠᱟᱱᱟ᱾ ᱟᱨ ᱡᱟᱦᱟᱸ ᱦᱚᱞᱟᱱᱚᱜ ᱯᱞᱮᱱᱤᱝ ᱦᱩᱭ ᱠᱟᱱ ᱛᱟᱦᱮᱸ ᱠᱟᱱᱟ ᱦᱩᱲᱩ ᱮᱨ ᱨᱮᱭᱟᱜ, ᱟᱨ ᱚᱱᱟ ᱱᱟᱦᱟᱜ ᱠᱮᱱᱥᱮᱞ ᱦᱩᱭᱩᱜ ᱠᱟᱱᱟ ᱛᱮᱦᱮᱧ᱾ ᱟᱨ ᱚᱱᱠᱟ ᱱᱟᱦᱟᱜ ᱧᱩᱦᱩᱢ ᱥᱮ ᱫᱟᱜ ᱠᱮᱫᱟ ᱦᱚᱞᱟ, ᱯᱩᱨᱟᱹ ᱦᱚᱭ ᱫᱟᱜ ᱮᱦᱚᱵ ᱮᱱᱟ᱾ ᱟᱨ ᱡᱮᱭᱥᱮ ᱜᱮ ᱱᱟᱦᱟᱜ ᱜᱩᱨᱤᱡ ᱱᱟᱦᱟᱜ ᱥᱟᱜᱟᱲ ᱥᱟᱹᱛ ᱦᱩᱭᱱᱟ, ᱟᱨ ᱥᱟᱜᱟᱲ ᱥᱟᱹᱛ ᱢᱚᱠᱚᱧ ᱠᱟᱛᱮ ᱜᱮ ᱱᱟᱦᱟᱜ ᱯᱩᱨᱟᱹ ᱜᱮ ᱦᱚᱭ ᱫᱟᱜ ᱦᱮᱡ ᱮᱱᱟ᱾ ᱟᱨ ᱯᱩᱨᱟᱹ ᱜᱮ ᱱᱟᱦᱟᱜ ᱠᱷᱮᱛ ᱠᱚᱨᱮ ᱛᱮᱦᱮᱧ ᱫᱚ ᱱᱟᱦᱟᱜ ᱫᱟᱜ ᱠᱚ ᱯᱮᱨᱮᱡ ᱠᱟᱱᱟ᱾ ᱟᱨ ᱢᱟᱱᱮ ᱱᱤᱛᱚᱜ ᱵᱟᱝ ᱵᱟᱛᱨᱟᱣ ᱠᱟᱱᱟ, ᱢᱟᱱᱮ ᱠᱷᱮᱛ ᱯᱩᱨᱟᱹ ᱞᱚᱥᱚᱜ ᱠᱟᱱᱟ᱾ ᱟᱨ ᱫᱮᱠᱷᱟ ᱡᱟᱠ, ᱢᱟᱱᱮ 2-3 ᱫᱤᱱ ᱥᱮ ᱛᱤᱱᱟᱹᱜ ᱫᱤᱱ ᱱᱟᱦᱟᱜ ᱥᱚᱢᱚᱭ ᱞᱟᱜᱟᱜ ᱠᱟᱱᱟ, ᱚᱱᱟ ᱨᱚᱦᱚᱲ ᱨᱮ ᱤᱥᱠᱮ ᱵᱟᱫ ᱜᱮ ᱱᱟᱦᱟᱜ ᱦᱩᱲᱩ ᱮᱨ ᱫᱚ ᱦᱩᱭᱩᱜᱼᱟ᱾ ᱟᱨ ᱛᱮᱦᱮᱧ ᱱᱟᱦᱟᱜ ᱮᱠᱪᱩᱭᱮᱞᱤ ᱱᱤᱛᱚᱜ ᱚᱲᱟᱜ ᱨᱮ ᱫᱩᱲᱩᱵ ᱵᱟᱲᱟ ᱦᱩᱭ ᱠᱟᱱ ᱛᱟᱦᱮᱸ ᱠᱟᱱᱟ, ᱚᱱᱟ ᱚᱠᱛᱮ ᱨᱮ ᱢᱟᱱᱮ ᱩᱸᱴ ᱠᱚ ᱟᱹᱜᱩ ᱟᱠᱟᱫ ᱠᱤᱱ ᱛᱟᱦᱮᱸ ᱠᱟᱱᱟ ᱵᱟᱨᱭᱟ ᱢᱟᱱᱮ ᱟᱞᱮ ᱥᱮᱫ᱾ ᱟᱨ ᱠᱤᱪᱷᱩ ᱟᱯᱮ ᱩᱱᱠᱤᱱ ᱜᱤᱧ ᱫᱮᱠᱷᱟᱣ ᱧᱚᱜ ᱯᱮᱭᱟ ᱱᱤᱛᱚᱜ, ᱟᱨ ᱟᱯᱮ ᱵᱷᱤᱰᱤᱭᱳ ᱨᱮ ᱧᱮᱞ ᱠᱤᱱ ᱯᱮ᱾ पागलन कोनो नाय ते। देख दे, वो तो टांग किडो देख ना। इधर, इधर देखो, इधर देखो, इधर। ᱟᱨ ᱛᱚᱵᱮ ᱯᱷᱟᱭᱱᱟᱞᱤ ᱱᱤᱛᱚᱜ ᱟᱯᱮ ᱵᱷᱤᱰᱤᱭᱳ ᱨᱮᱯᱮ ᱧᱮᱞ ᱠᱮᱫ ᱠᱤᱱ, ᱢᱟᱱᱮ ᱩᱸᱴ ᱠᱚ ᱟᱹᱜᱩ ᱠᱟᱜ ᱠᱤᱱ ᱛᱟᱦᱮᱱᱟ ᱠᱤᱪᱷᱩ ᱱᱤᱱᱟᱹᱜ ᱩᱥᱩᱞ ᱩᱥᱩᱞ, ᱟᱨ ᱟᱹᱰᱤ ᱜᱮ ᱩᱥᱩᱞ ᱠᱤᱱ ᱛᱟᱦᱮᱸ ᱠᱟᱱᱟ ᱢᱟᱱᱮ, ᱟᱨ ᱤᱧ ᱦᱚᱸ ᱟᱹᱰᱤ ᱫᱤᱱ ᱵᱟᱹᱧ ᱧᱮᱞ ᱠᱟᱜ ᱠᱤᱱ ᱛᱟᱦᱮᱸ ᱠᱟᱱᱟ, ᱵᱟᱹᱧ ᱧᱮᱞ ᱠᱟᱜ ᱠᱚ ᱛᱟᱦᱮᱸ ᱠᱟᱱᱟ, ᱟᱨ ᱱᱤᱛᱚᱜ ᱟᱹᱰᱤ ᱫᱤᱱ ᱵᱟᱫᱽ ᱨᱮ ᱧᱮᱞ ᱦᱩᱭᱱᱟ᱾ ᱟᱨ ᱮᱠᱪᱩᱭᱮᱞᱤ ᱱᱤᱛᱚᱜ ᱛᱮᱦᱮᱧ ᱫᱚ ᱱᱟᱦᱟᱜ ᱟᱞᱮ ᱟᱹᱛᱩ ᱨᱮᱜᱮ ᱧᱮᱞ ᱦᱩᱭᱱᱟ, ᱟᱨ ᱞᱟᱦᱟᱨᱮ ᱢᱟᱱᱮ ᱧᱮᱞ ᱦᱩᱭ ᱠᱟᱱ ᱛᱟᱦᱮᱸ ᱠᱟᱱᱟ ᱢᱟᱱᱮ ᱮᱴᱟᱜ ᱥᱮᱫ ᱧᱚᱜ ᱨᱮ᱾ ᱩᱱ ᱥᱚᱢᱚᱭ ᱫᱚ ᱱᱟᱦᱟᱜ ᱩᱱᱟᱹᱜ ᱢᱚᱡᱽ ᱛᱮ ᱵᱟᱹᱧ ᱫᱤᱥᱟᱹᱭᱮᱫᱟ, ᱢᱟᱱᱮ ᱞᱟᱦᱟᱨᱮ ᱡᱚᱠᱷᱚᱱ ᱧᱮᱞ ᱦᱩᱭ ᱞᱮᱱᱟ, ᱟᱨ ᱱᱤᱛᱚᱜ ᱢᱟᱱᱮ ᱯᱩᱨᱟᱹ ᱜᱮ ᱨᱟᱹᱥᱠᱟᱹ ᱜᱮ ᱵᱩᱡᱷᱟᱹᱣ ᱮᱱᱟ ᱩᱸᱴ ᱧᱮᱞ ᱠᱟᱛᱮ᱾ ᱟᱨ ᱛᱮᱦᱮᱧ ᱢᱟᱱᱮ ᱮᱠᱪᱩᱭᱮᱞᱤ ᱱᱤᱝᱠᱟ ᱞᱮᱠᱟ ᱟᱯᱮ ᱵᱷᱤᱰᱤᱭᱳ ᱨᱮᱯᱮ ᱧᱮᱞ ᱠᱮᱫ ᱠᱤᱱ, ᱢᱟᱱᱮ ᱱᱤᱱᱟᱹᱜ ᱞᱚᱢᱵᱟ ᱞᱚᱢᱵᱟ ᱠᱤᱱ ᱛᱟᱦᱮᱸ ᱠᱟᱱᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟ ᱞᱮᱠᱟᱧ ᱫᱮᱠᱷᱟᱣ ᱵᱟᱲᱟ ᱟᱯᱮᱭᱟ, ᱟᱨ ᱩᱸᱴ ᱠᱚ ᱱᱟᱦᱟᱜ ᱱᱤᱝᱠᱟ ᱯᱮ ᱧᱮᱞ ᱠᱮᱫ ᱠᱤᱱᱟ᱾ ᱟᱨ ᱴᱷᱤᱠ ᱜᱮᱭᱟ, ᱛᱚ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱟᱨ ᱵᱷᱤᱰᱤᱭᱳ ᱯᱮ ᱠᱩᱥᱤ ᱠᱟᱱ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱡᱟᱹᱨᱩᱲ ᱛᱮᱜᱮ ᱥᱟᱵᱥᱠᱨᱟᱭᱤᱵ ᱛᱟᱵᱚᱱ ᱯᱮ᱾ ᱟᱨ ᱧᱟᱯᱟᱢ ᱵᱚᱱ ᱱᱟᱦᱟᱜ ᱱᱮᱠᱥᱴ ᱵᱷᱤᱰᱤᱭᱳ ᱛᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾